ᱛᱟᱹᱠᱤᱡ ᱟᱠᱟᱱᱟ᱾ ᱤᱧᱡᱤᱱᱤᱭᱟᱨ ᱰᱚᱠᱚ ᱦᱟᱸᱥᱫᱟ ᱥᱟᱨ, welcome. Welcome, welcome. Captain Lokesh Pati. ᱦᱚᱸ᱾ ᱟᱵᱚ ᱢᱟᱱ ᱢᱤᱥᱴᱟᱨ ᱤᱧᱡᱤᱱᱤᱭᱟᱨ ᱢᱟᱱ ᱢᱤᱥᱴᱟᱨ ᱤᱧᱡᱤᱱᱤᱭᱟᱨ ᱰᱚᱠᱚ ᱦᱟᱸᱥᱫᱟ ᱥᱟᱨ, ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱢᱟᱱ ᱢᱤᱥᱴᱟᱨ ᱤᱧᱡᱤᱱᱤᱭᱟᱨ ᱰᱚᱠᱚ ᱦᱟᱸᱥᱫᱟ ᱥᱟᱨ, ᱥᱟᱹᱜᱩᱱ ᱫᱟᱨᱟᱢ᱾ ᱢᱟᱱ ᱢᱤᱥᱴᱟᱨ ᱤᱧᱡᱤᱱᱤᱭᱟᱨ ᱰᱚᱠᱚ ᱦᱟᱸᱥᱫᱟ ᱥᱟᱨ, ᱥᱟᱹᱜᱩᱱ ᱫᱟᱨᱟᱢ᱾ ᱤᱧᱡᱤᱱᱤᱭᱟᱨ ᱰᱚᱠᱚ ᱦᱟᱸᱥᱫᱟ ᱥᱟᱨ, ᱮᱞᱟ ᱫᱟᱨᱟᱢ᱾ ᱮᱞᱟ ᱫᱟᱨᱟᱢ, ᱮᱞᱟ ᱫᱟᱨᱟᱢ᱾ ᱤᱧᱡᱤᱱᱤᱭᱟᱨ ᱰᱚᱠᱚ ᱦᱟᱸᱥᱫᱟ ᱥᱟᱨ, ᱮᱞᱟ ᱫᱟᱨᱟᱢ᱾ ᱮᱞᱟ ᱫᱟᱨᱟᱢ, ᱮᱞᱟ ᱫᱟᱨᱟᱢ᱾ ᱤᱧᱡᱤᱱᱤᱭᱟᱨ ᱰᱚᱠᱚ ᱦᱟᱸᱥᱫᱟ ᱥᱟᱨ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱤᱧᱡᱤᱱᱤᱭᱟᱨ ᱰᱚᱠᱚ ᱦᱟᱸᱥᱫᱟ ᱥᱟᱨ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱤᱧᱡᱤᱱᱤᱭᱟᱨ ᱰᱚᱠᱚ ᱦᱟᱸᱥᱫᱟ ᱥᱟᱨ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱰᱚᱠᱚ ᱦᱟᱸᱥᱫᱟ ᱛᱟᱹᱠᱤᱱ ᱥᱟᱨ ᱱᱚᱛᱮ ᱟᱵᱚ ᱦᱚᱸ᱾ ᱵᱚᱨᱛᱚᱢᱟᱱ ᱩᱱᱩᱝ ᱵᱚᱞ ᱮᱱᱮᱡ ᱜᱚᱲᱟ ᱵᱷᱤᱛᱟᱹᱨ ᱨᱮ ᱚᱣᱟᱱ ᱮᱱᱰ ᱚᱱᱞᱤ ᱥᱟᱨ ᱥᱮ ᱮᱢᱟᱨᱡᱮᱱᱥᱤ 108 ᱵᱷᱤᱛᱟᱹᱨ ᱨᱮ᱾ ᱮᱥᱩ ᱨᱟᱥ ᱨᱮᱭᱟᱜ ᱠᱟᱡᱤ᱾ ᱛᱟᱹᱠᱤᱱ ᱮᱱ ᱞᱟᱦᱟ ᱛᱮ ᱢᱮᱱᱟᱜ ᱟᱠᱟᱫ ᱠᱤᱱᱟ ᱢᱟᱹᱡᱷᱤ ᱪᱟᱛᱟᱨ ᱟᱵᱚ ᱦᱟᱛᱚ ᱫᱤᱣᱨᱤ, ᱮᱱ ᱞᱟᱦᱟ ᱛᱮ ᱢᱮᱱᱟᱜ ᱟᱠᱟᱫ ᱠᱤᱱᱟ ᱟᱵᱚ ᱠᱟᱨᱛᱤᱠ ᱥᱟᱨ ᱛᱟᱹᱠᱤᱱ᱾ ᱮᱱ ᱦᱤᱞᱳᱜ ᱛᱮ ᱮᱢᱟᱱ ᱛᱮᱢᱟᱱ ᱜᱚᱢᱠᱮ ᱠᱚ ᱢᱮᱱᱟᱜ ᱠᱚᱣᱟ᱾ ᱟᱵᱚ ᱪᱟᱨᱮ ᱟᱭᱟᱨ ᱨᱮ ᱢᱮᱱᱟᱜ ᱟᱠᱟᱫ ᱠᱤᱱᱟ ᱟᱵᱚ ᱢᱟᱭᱱᱤᱝ ᱚᱯᱷᱤᱥᱟᱨ, ᱱᱚᱛᱮ ᱥᱚᱢᱟᱡᱽ ᱥᱮᱵᱤ ᱤᱧᱡᱤᱱᱤᱭᱟᱨ ᱰᱚᱠᱚ ᱦᱮᱥᱟ ᱛᱟᱹᱠᱤᱱ᱾ ᱮᱥᱩᱣᱟᱲᱤᱭᱟᱹ, ᱮᱥᱩ ᱨᱟᱦᱟᱥᱟ ᱜᱮ ᱟᱴᱠᱟᱨᱚᱜ ᱠᱟᱱᱟ᱾ ᱟᱵᱚ ᱞᱚ ᱛᱮᱥᱮᱧ ᱤᱢᱤᱱ ᱢᱟᱨᱟᱝ ᱢᱟᱭᱱᱤᱝ ᱨᱮ ᱱᱚᱠᱨᱤ ᱠᱮᱛ ᱨᱮ ᱥᱚᱢᱟᱡᱽ ᱠᱤᱱ ᱥᱮᱵᱟᱭ ᱛᱟᱱᱟ, ᱮᱱᱟ ᱞᱚ ᱛᱮ ᱟᱵᱚ ᱢᱟᱱ ᱠᱚ ᱞᱚ ᱱᱮᱯᱮᱞ ᱱᱟᱯᱟᱢ ᱡᱟᱯᱟᱜᱟᱨ ᱞᱟᱹᱜᱤᱫ ᱮᱥᱩ ᱵᱮᱥᱛᱚᱛᱟ ᱵᱷᱤᱛᱨᱤ ᱨᱮ ᱴᱟᱭᱤᱢ ᱚᱞ ᱠᱮᱛᱮ ᱟᱵᱚ ᱞᱚ ᱠᱤᱱ ᱱᱟᱯᱟᱢ ᱛᱟᱱᱟ ᱪᱤᱠᱤᱱ ᱱᱮᱯᱮᱞ ᱛᱟᱱᱟ᱾ ᱜᱚᱰᱟ ᱨᱮ ᱱᱚᱝᱠᱟ ᱜᱮ ᱮᱱᱮᱡ ᱵᱚᱱ ᱧᱮᱞᱟ᱾ ᱟᱨ ᱱᱮᱥ ᱠᱷᱚᱱ ᱦᱚᱸ ᱠᱟᱞᱚᱢ ᱰᱷᱮᱨ ᱦᱚᱲ ᱦᱮᱡ ᱠᱟᱛᱮ ᱮᱱᱮᱡ ᱵᱚᱱ ᱧᱮᱞᱟ᱾ ᱱᱤᱭᱟᱹ ᱥᱮᱨᱢᱟ ᱯᱷᱟᱭᱱᱮᱞ ᱞᱮᱠᱟᱛᱮ ᱠᱤᱱ ᱞᱤᱧ ᱧᱟᱯᱟᱢ ᱟᱠᱟᱱᱟ ᱚᱣᱟᱱ ᱮᱱᱰ ᱚᱱᱞᱤ ᱵᱟᱪᱷᱮᱠ ᱮᱢᱟᱨᱡᱮᱱᱥᱤ 108᱾ ᱱᱚᱣᱟ ᱫᱚ ᱱᱤᱭᱟᱹ ᱥᱮᱨᱢᱟ ᱨᱮᱭᱟᱜ ᱢᱩᱪᱟᱹᱫ ᱮᱱᱮᱡ ᱠᱟᱱᱟ᱾ ତ୍ରୁଟି ହେଲେ ମୋତେ କ୍ଷମା ଦେବେ। ତ ଚାଲନ୍ତୁ, ବର୍ତ୍ତମାନ ପ୍ରଥମାର୍ଦ୍ଧର ଖେଳ। ପଡ଼ିଆର ଉତ୍ତର ପାର୍ଶ୍ୱରେ ରହିଛନ୍ତି ୱାନ୍ ଆଣ୍ଡ ଓନ୍ଲି, ସରି, ଏମର୍ଜେନ୍ସି 108 ରହିଛନ୍ତି ପଡ଼ିଆର ଉତ୍ତର ପାର୍ଶ୍ୱରେ ଏବଂ ଦକ୍ଷିଣ ପାର୍ଶ୍ୱରେ ଅବସ୍ଥାନ କରିଛନ୍ତି ୱାନ୍ ଆଣ୍ଡ ଓନ୍ଲି ଏବଂ ବର୍ତ୍ତମାନ ସୁଦ୍ଧା 8 ନମ୍ବର ଏମର୍ଜେନ୍ସି 108। ତା ସହିତ ସାମାନ୍ୟ ବ୍ୟାକ୍ ପାସ୍ ରାଇଟ୍ ହାଫ୍ ପାଇଁ ଏବଂ ଲମ୍ବା ଦମଦାର ସଟ୍ ଥିଲା ଏଇଠି, କିନ୍ତୁ ବର୍ତ୍ତମାନ ସୁଦ୍ଧା 8 ନମ୍ବର ସଟ୍ଟି ମାରିଥିଲେ ପୋଷ୍ଟ ଦିଶାରେ, କିନ୍ତୁ ଡିଫ୍ଲେକ୍ଟ ଏବଂ ଆଉଟ୍ ଥ୍ରୋଇଂ। ତା ସହିତ 7 ନମ୍ବର ରାଇଟ୍ ୱିଙ୍ଗରେ ବଲ୍ ଅଛି ବର୍ତ୍ତମାନ ଏବଂ ଛୋଟ ପାସଟି ଥିଲା, ପାସର ବ୍ୟତିକ୍ରମ, ଭୁଲ ପାସ୍ ଯୋଗୁଁ ବର୍ତ୍ତମାନ ସୁଦ୍ଧା ବଲ୍ଟିକୁ କ୍ଲିୟରାନ୍ସ ଦେଇଛନ୍ତି ଓନ୍ଲି ୱାନ୍ ଆଣ୍ଡ ଓନ୍ଲି ଏବଂ ଲେଫ୍ଟ ୱିଙ୍ଗର ପାଇଁ, ଲେଫ୍ଟ ୱିଙ୍ଗର ପାଇଁ ବଢ଼ିଆ ପାସଟି ଗ୍ରାଉଣ୍ଡ ଲେଭେଲ ସେଇ ଏବଂ ଲେଫ୍ଟ ହାଫ୍ ପାଇଁ ବ୍ୟାକ୍ ପାସ୍ ଦେଇଛନ୍ତି, ତା ସହିତ ଷ୍ଟ୍ରାଇକର ପାଇଁ ମିଡଫିଲ୍ଡର ଷ୍ଟ୍ରାଇକର। କିନ୍ତୁ ଏଠି 25-30 ମିଟର ଡିଷ୍ଟାନ୍ସରୁ ସୁଯୋଗ ପାଇଛନ୍ତି ଫାଉଲ ସଟ୍ର। ୱାନ୍ ଆଣ୍ଡ ଓନ୍ଲି ବଢ଼ିଆ ସଟ୍ଟି ଥିଲା ପୋଷ୍ଟ ଦିଶରେ, କିନ୍ତୁ ଡିଫ୍ଲେକ୍ଟ ବଲଟି ବାହାରେ। 2 ନମ୍ବର ଡିଫେଣ୍ଡର ᱢᱟᱲᱟᱝ ᱥᱮᱫ ᱠᱤᱱ ᱮᱢ ᱟᱠᱟᱫᱮᱭᱟ, ᱨᱟᱭᱤᱴ ᱦᱟᱯ ᱠᱷᱚᱱᱟᱜ ᱨᱟᱭᱤᱴ ᱟᱣᱩᱴ, 7 number emergency 108, right defender, ᱠᱤᱱᱛᱩ ᱵᱚᱞ ᱵᱟᱝ ᱠᱤᱱ ᱠᱚᱱᱴᱨᱳᱞ ᱫᱟᱲᱮᱭᱟᱫᱟ᱾ ᱥᱟᱭᱤᱰ ᱞᱟᱭᱤᱱ ᱨᱮ ᱵᱚᱞ ᱫᱚ ᱟᱣᱩᱴ ᱟᱠᱟᱱᱟ ᱟᱨ ᱛᱷᱨᱳᱭᱤᱝ ᱠᱟᱛᱮ 10 ᱱᱚᱢᱵᱚᱨ ᱴᱩ 16 ᱱᱚᱢᱵᱚᱨ 108᱾ ᱱᱤᱛᱚᱜ 8 ᱱᱚᱢᱵᱚᱨ ᱞᱟᱹᱜᱤᱫ ᱵᱚᱞ ᱢᱮᱱᱟᱜᱼᱟ, ᱯᱳᱥᱴ ᱨᱮ ᱥᱩᱴᱤᱝ ᱞᱮᱱᱟ, ᱢᱮᱱᱠᱷᱟᱱ ᱫᱚ ᱟᱹᱰᱤ ᱵᱟᱨᱦᱮ ᱛᱮ ᱵᱚᱞ ᱪᱟᱞᱟᱣ ᱟᱠᱟᱱᱟ᱾ ᱥᱩᱴᱤᱝ ᱛᱟᱦᱮᱸ ᱠᱟᱱᱟ, ᱠᱤᱱᱛᱩ ᱱᱟᱥᱮᱱᱟᱜ ᱜᱳᱞ ᱯᱳᱥᱴ᱾ 8 ᱱᱚᱢᱵᱚᱨ ᱞᱟᱹᱜᱤᱫ ᱵᱚᱞ ᱠᱤᱱ ᱞᱮᱱᱟ, ᱠᱤᱱᱛᱩ ᱨᱮᱡ ᱦᱚᱪᱚ ᱟᱠᱟᱱᱟ ᱠᱤᱱ᱾ ᱟᱨ 16 ᱱᱚᱢᱵᱚᱨ, 16 ᱱᱚᱢᱵᱚᱨ 108 ᱠᱷᱚᱱᱟᱜ 11 ᱞᱟᱹᱜᱤᱫ ᱠᱤᱱ ᱮᱢ ᱞᱮᱜᱼᱟ, ᱠᱤᱱᱛᱩ ᱱᱚᱰᱮ ᱨᱮᱡ ᱦᱚᱪᱚ ᱠᱟᱛᱮ ᱟᱨ ᱚᱱᱟ ᱥᱟᱶᱛᱮ ᱱᱤᱛᱚᱜ ᱥᱮᱠᱮᱱᱰ ᱦᱟᱯ ᱨᱮᱭᱟᱜ ᱜᱮᱢ ᱪᱟᱵᱟ ᱟᱠᱟᱱᱟ ᱟᱨ ᱱᱤᱛᱚᱜ ᱜᱚᱰᱟ ᱵᱷᱤᱛᱨᱤ ᱨᱮᱜᱮ ᱴᱨᱟᱭ᱾ ᱟᱪᱪᱷᱟ, ᱜᱚᱰᱟ ᱵᱷᱤᱛᱨᱤ ᱨᱮ ᱵᱟᱨ ᱦᱚᱲ ᱛᱟᱵᱚᱱ ᱢᱮᱱᱟᱜ ᱟᱠᱟᱫ ᱵᱤᱱᱟ᱾ ᱟᱹᱰᱤ ᱩᱥᱩᱞ ᱥᱟᱺᱦᱤᱡ ᱠᱚᱲᱟ ᱠᱤᱱ ᱪᱟᱞᱟᱣ ᱟᱠᱟᱱᱟ ᱣᱟᱱ ᱟᱱᱰ ᱚᱱᱞᱤ ᱯᱟᱦᱴᱟ ᱠᱷᱚᱱᱟᱜ᱾ ᱟᱨ ᱥᱟᱢᱱᱟ ᱨᱮ ᱢᱮᱱᱟᱜ ᱟᱠᱟᱫ ᱠᱤᱱᱟ ᱠᱤᱯᱟᱨ 108 ᱠᱚᱲᱟ᱾ ᱨᱮᱡᱟᱞᱴ ᱱᱤᱛ ᱫᱷᱟᱹᱨᱤᱡ ᱛᱮ ᱢᱮᱱᱟᱜᱼᱟ᱾ ᱟᱨ ᱯᱷᱳᱨᱛᱷ ᱠᱚᱴᱷᱟ ᱨᱮ ᱢᱤᱥ ᱟᱠᱟᱱᱟ, ᱢᱮᱱᱫᱚ ᱠᱤᱯᱟᱨ, ᱥᱟᱵᱥᱴᱤᱴᱤᱭᱩᱴ ᱠᱤᱯᱟᱨ 10 ᱱᱚᱢᱵᱚᱨ, ᱥᱚᱨᱤ, 17 ᱱᱚᱢᱵᱚᱨ ᱠᱚᱲᱟ᱾ ᱟᱹᱰᱤ ᱱᱟᱯᱟᱭ ᱱᱚᱰᱮ ᱠᱤᱱ ᱥᱮᱵᱷ ᱟᱠᱟᱫᱼᱟ᱾